ᱥᱟᱱᱟᱢ ᱠᱚ ᱡᱚᱦᱟᱨ᱾ ᱥᱟᱹᱨᱤ ᱠᱮ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧᱟᱜ ᱵᱤᱥᱚᱭ ᱫᱚ ᱠᱟᱱᱟ ᱫᱚᱥᱢᱟᱱᱥ ᱵᱟᱨᱮᱛᱮ᱾ ᱥᱟᱹᱨᱤᱜᱮ ᱫᱚᱥᱢᱟᱱᱥ ᱵᱟᱨᱮᱛᱮ ᱟᱭᱢᱟ ᱦᱚᱲᱟᱜ ᱢᱚᱱᱮ ᱨᱮ ᱟᱭᱢᱟ ᱞᱮᱠᱟᱱᱟᱜ ᱠᱚᱱᱯᱷᱤᱭᱩᱡᱚᱱ ᱢᱮᱱᱟᱜᱼᱟ ᱟᱨ ᱥᱟᱣᱟᱞ ᱦᱚᱸ ᱟᱭᱢᱟ ᱰᱷᱮᱨ ᱢᱮᱱᱟᱜᱼᱟ᱾ ᱛᱚᱵᱮ ᱛᱮᱦᱮᱧ ᱚᱱᱟ ᱵᱟᱨᱮ ᱛᱮᱜᱮ ᱛᱮᱦᱮᱧ ᱫᱚᱵᱚᱱ ᱜᱟᱞᱢᱟᱨᱟᱣᱟ᱾ ᱛᱚᱵᱮ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱯᱟᱹᱦᱤᱞ ᱥᱟᱣᱟᱞ ᱫᱚ ᱦᱩᱭᱩᱜ ᱠᱟᱱᱟ ᱡᱮ ᱫᱚᱥᱢᱟᱱᱥ ᱫᱚ ᱟᱹᱠᱷᱤᱨ ᱪᱮᱫ ᱠᱟᱱᱟ ᱢᱮᱱᱛᱮ᱾ ᱫᱚᱥᱢᱟᱱᱥ ᱨᱮᱱᱟᱜ ᱥᱤᱢᱯᱚᱞ ᱢᱚᱛᱞᱚᱵ ᱫᱚ ᱦᱩᱭᱩᱜ ᱠᱟᱱᱟ 10 ᱦᱤᱸᱥ ᱨᱮᱭᱟᱜ ᱢᱤᱫ ᱦᱤᱸᱥ, ᱢᱚᱛᱞᱚᱵ 10%᱾ ᱮᱠᱡᱟᱢᱯᱚᱞ ᱛᱚᱨ ᱛᱮᱵᱚᱱ ᱵᱩᱡᱷᱟᱹᱣ ᱠᱷᱟᱡ, 10 ᱴᱟᱠᱟ ᱨᱮᱭᱟᱜ 1 ᱴᱟᱠᱟ ᱡᱟᱦᱟᱱᱟᱜ ᱡᱤᱱᱤᱥ ᱨᱮᱭᱟᱜ, 100 ᱴᱟᱠᱟ ᱨᱮᱭᱟᱜ 10 ᱴᱟᱠᱟ ᱥᱮ 1000 ᱴᱟᱠᱟ ᱨᱮᱭᱟᱜ 100 ᱴᱟᱠᱟ ᱡᱟᱦᱟᱱᱟᱜ ᱮᱢ ᱦᱩᱭᱩᱜ ᱥᱮ ᱧᱟᱢᱚᱜ, ᱚᱱᱟ ᱠᱟᱱ ᱜᱮᱭᱟ ᱫᱚᱥᱢᱟᱱᱥ ᱫᱚ᱾ ᱟᱫᱚ ᱟᱵᱚ ᱵᱟᱭᱵᱮᱞ ᱟᱫᱷᱟᱨ ᱛᱮᱵᱚᱱ ᱧᱮᱞᱟ ᱡᱮ ᱥᱟᱹᱨᱤᱜᱮ ᱪᱮᱫ ᱪᱮᱫ ᱠᱚ ᱨᱮᱭᱟᱜ ᱱᱤᱭᱟᱹ 10% ᱥᱮ 10 ᱦᱤᱸᱥ ᱨᱮᱭᱟᱜ ᱢᱤᱫ ᱦᱤᱸᱥ ᱫᱚ᱾ ᱟᱵᱚ ᱞᱮᱵᱤᱴᱤᱠᱩᱥ ᱚᱱᱟ ᱨᱮᱭᱟᱜ 27 ᱚᱫᱷᱭᱟᱭ 30 ᱯᱚᱫ ᱠᱷᱚᱡ 33 ᱯᱚᱫ ᱦᱟᱹᱵᱤᱡ ᱵᱚᱱ ᱯᱟᱲᱦᱟᱣ ᱫᱟᱲᱮᱭᱟᱜᱼᱟ᱾ ᱢᱚᱛᱞᱚᱵ ᱞᱮᱣᱤ ᱵᱮᱵᱚᱥᱛᱷᱟ 27 ᱚᱫᱷᱭᱟᱭ 30 ᱯᱚᱫ ᱠᱷᱚᱡ 33 ᱯᱚᱫ ᱦᱟᱹᱵᱤᱡ᱾ ᱟᱫᱚ 30 ᱟᱨ 32 ᱵᱚᱱ ᱯᱟᱲᱦᱟᱣᱟ, ᱵᱟᱹᱠᱤ ᱟᱯᱮ ᱯᱮ ᱯᱟᱲᱦᱟᱣ ᱫᱟᱲᱮᱭᱟᱜᱼᱟ᱾ ᱤᱱᱟᱹ ᱨᱮᱜᱮ ᱟᱵᱚ ᱵᱚᱱ ᱵᱩᱡᱷᱟᱹᱣᱟ ᱡᱮ ᱫᱚᱥᱢᱟᱱᱥ ᱫᱚ ᱟᱹᱠᱷᱤᱨ ᱪᱮᱫ ᱪᱮᱫ ᱠᱚ ᱠᱟᱱᱟ ᱢᱮᱱᱛᱮ, ᱪᱮᱫ ᱪᱮᱫ ᱠᱚ ᱮᱢ ᱦᱩᱭᱩᱜᱼᱟ ᱢᱮᱱᱛᱮ᱾ ᱡᱩᱢᱤ ᱠᱷᱚᱱ ᱚᱠᱟ ᱧᱟᱢᱚᱜ, ᱚᱱᱟ ᱨᱮᱭᱟᱜ 10 ᱦᱤᱸᱥ ᱨᱮᱭᱟᱜ ᱢᱤᱫ ᱦᱤᱸᱥ ᱫᱚ ᱯᱨᱚᱵᱷᱩ ᱤᱥᱥᱚᱨᱟᱜ ᱠᱟᱱᱟ᱾ ᱚᱱᱟ ᱫᱚ ᱡᱩᱢᱤ ᱨᱮᱭᱟᱜ ᱯᱷᱚᱥᱚᱞ ᱜᱮ ᱪᱮᱫ ᱟᱨ ᱫᱟᱨᱮ ᱨᱮᱭᱟᱜ ᱡᱚ ᱜᱮ ᱪᱮᱫ, ᱚᱱᱟ ᱫᱚ ᱯᱨᱚᱵᱷᱩ ᱤᱥᱥᱚᱨ ᱧᱩᱛᱩᱢ ᱛᱮ ᱵᱷᱮᱜᱟᱨ ᱫᱚᱦᱚ ᱠᱟᱜ ᱦᱩᱭᱩᱜᱼᱟ᱾ ᱜᱟᱹᱭ ᱰᱟᱝᱨᱟ ᱟᱨ ᱵᱷᱤᱰᱤ ᱢᱮᱨᱚᱢ ᱠᱚ ᱢᱩᱫᱽ ᱠᱷᱚᱱ 10 ᱦᱟᱹᱴᱤᱧ ᱨᱮ ᱢᱤᱫ ᱦᱟᱹᱴᱤᱧ, ᱢᱮᱛᱟᱜ ᱢᱮ, ᱜᱩᱯᱤ ᱠᱚᱣᱟᱜ ᱴᱷᱮᱸᱜᱟ ᱞᱟᱛᱟᱨ ᱛᱮᱠᱚ ᱯᱟᱨᱚᱢ ᱟᱠᱟᱱ ᱥᱟᱱᱟᱢ 10 ᱠᱚ ᱠᱷᱚᱱ ᱢᱤᱫᱴᱮᱱ ᱫᱚ ᱯᱨᱚᱵᱷᱩ ᱤᱥᱥᱚᱨ ᱧᱩᱛᱩᱢ ᱛᱮ ᱵᱷᱮᱜᱟᱨ ᱫᱚᱦᱚ ᱟᱠᱟᱱ ᱠᱚ ᱠᱟᱱᱟ ᱠᱚ᱾ ᱟᱵᱚ ᱵᱚᱱ ᱯᱟᱲᱦᱟᱣ ᱠᱮᱫᱟ ᱤᱥᱥᱚᱨ ᱪᱮᱫ ᱪᱮᱫ ᱠᱚ ᱨᱮᱭᱟᱜ ᱫᱚᱥᱢᱟᱱᱥ ᱡᱟᱹᱨᱩᱲᱟᱭ ᱠᱟᱱ ᱛᱟᱦᱮᱱᱟ᱾ ᱟᱜᱟᱨ ᱵᱟᱭᱵᱮᱞ ᱵᱚᱱ ᱯᱟᱲᱦᱟᱣ ᱞᱮᱠᱷᱟᱡ ᱟᱵᱚ ᱚᱸᱰᱮ ᱯᱮ ᱞᱮᱠᱟᱱᱟᱜ ᱫᱚᱥᱢᱟᱱᱥ ᱥᱤᱥᱴᱮᱢ ᱵᱚᱱ ᱵᱟᱲᱟᱭᱮᱫᱟ᱾ ᱛᱚᱵᱮ ᱛᱮᱦᱮᱧ ᱢᱤᱢᱤᱫ ᱜᱚᱴᱮᱡ ᱠᱟᱛᱮ ᱨᱮᱱᱟᱜ ᱚᱱᱟ ᱵᱚᱱ ᱵᱟᱲᱟᱭ ᱞᱟᱹᱜᱤᱫ᱾ ᱛᱚ ᱯᱟᱹᱦᱤᱞᱟᱜ ᱡᱚ ᱫᱚᱥᱢᱟᱱᱥ ᱠᱟᱱᱟ, ᱚᱱᱟ ᱫᱚ ᱚᱠᱚᱭ ᱞᱟᱹᱜᱤᱫ ᱠᱟᱱᱟ? ᱟᱵᱚ ᱵᱚᱱ ᱯᱟᱲᱦᱟᱣ ᱫᱟᱲᱮᱭᱟᱜᱼᱟ ᱱᱩᱢᱮᱨᱤ, ᱚᱱᱟ ᱨᱮᱱᱟᱜ 18 ᱚᱫᱷᱭᱟᱭ 21 ᱯᱚᱫ ᱟᱨ 24 ᱯᱚᱫ, ᱢᱚᱛᱞᱚᱵ ᱜᱤᱱᱛᱤ ᱚᱱᱟ ᱨᱮᱭᱟᱜ 18 ᱚᱫᱷᱭᱟᱭ 21 ᱯᱚᱫ ᱟᱨ 24 ᱯᱚᱫ᱾ ᱤᱥᱨᱟᱭᱮᱞ ᱠᱚᱣᱟᱜ 10 ᱦᱟᱹᱴᱤᱧ ᱨᱮᱭᱟᱜ ᱢᱤᱫ ᱦᱟᱹᱴᱤᱧ ᱚᱠᱟᱴᱟᱜ ᱫᱚ ᱤᱧ ᱠᱚ ᱤᱢᱟᱹᱧ, ᱚᱱᱟᱜᱮ ᱤᱧ ᱫᱚ ᱞᱮᱣᱤ ᱠᱚᱧ ᱮᱢᱟ ᱠᱚᱣᱟ᱾ ᱧᱟᱯᱟᱢᱚᱜ ᱛᱟᱹᱢᱵᱩ ᱨᱮ ᱥᱟᱵ ᱫᱟᱵ ᱠᱟᱹᱢᱤ ᱵᱚᱫᱚᱞ ᱛᱮ ᱩᱱᱠᱩ ᱫᱚ ᱚᱱᱟ ᱠᱚ ᱧᱟᱢᱟ᱾ ᱤᱥᱨᱟᱭᱮᱞ ᱠᱚᱣᱟᱜ ᱨᱳᱡᱽᱜᱟᱨᱟᱜ ᱠᱷᱚᱱ 10 ᱦᱟᱹᱴᱤᱧ ᱨᱮᱭᱟᱜ ᱢᱤᱫ ᱦᱟᱹᱴᱤᱧ ᱚᱠᱟᱴᱟᱜ ᱫᱚ ᱯᱨᱚᱵᱷᱩ ᱧᱩᱛᱩᱢ ᱛᱮᱠᱚ ᱟᱹᱜᱩᱭ, ᱚᱱᱟᱜᱮ ᱩᱱᱠᱩᱧ ᱮᱢᱟ ᱠᱚᱣᱟ, ᱟᱨ ᱚᱱᱟ ᱛᱮᱜᱮ ᱤᱧ ᱯᱨᱚᱵᱷᱩ ᱤᱥᱥᱚᱨ ᱫᱚ ᱩᱱᱠᱩ ᱨᱮᱭᱟᱝ ᱤᱧ ᱢᱮᱱ ᱟᱠᱟᱫᱟ, ᱞᱮᱣᱤ ᱠᱚᱫᱚ ᱤᱥᱨᱟᱭᱮᱞ ᱠᱚ ᱛᱟᱞᱟᱨᱮ ᱥᱚᱢᱯᱚᱛᱤ ᱨᱮᱱ ᱟᱹᱭᱫᱟᱹᱨᱤ ᱵᱟᱠᱚ ᱦᱩᱭᱩᱜᱼᱟ᱾ ᱱᱤᱭᱟᱹ ᱵᱚᱪᱚᱱ ᱛᱮᱵᱚᱱ ᱵᱟᱰᱟᱭ ᱠᱮᱫᱟ ᱡᱮ ᱤᱥᱨᱟᱭᱮᱞ ᱠᱚ ᱤᱥᱥᱚᱨ ᱞᱟᱹᱜᱤᱫ ᱚᱠᱟ 10 ᱦᱤᱸᱥ ᱨᱮᱭᱟᱜ ᱢᱤᱫ ᱦᱤᱸᱥ ᱠᱚ ᱮᱢᱟᱭ ᱠᱟᱱ ᱛᱟᱦᱮᱸᱫ, ᱚᱱᱟ ᱫᱚ ᱞᱮᱣᱤ ᱠᱚᱠᱚ ᱧᱟᱢᱟ᱾ ᱟᱹᱠᱷᱤᱨ ᱠᱟᱨᱚᱱ ᱫᱚ ᱪᱮᱫ ᱠᱟᱱᱟ ᱡᱮ ᱚᱱᱟ ᱫᱚ ᱞᱮᱣᱤ ᱜᱮᱠᱚ ᱧᱟᱢᱟ, ᱚᱠᱟ ᱤᱥᱥᱚᱨ ᱠᱚ ᱮᱢᱟᱭ ᱠᱟᱱ ᱛᱟᱦᱮᱸᱫ? ᱯᱟᱹᱦᱤᱞᱟᱜ ᱠᱟᱨᱚᱱ ᱫᱚ ᱠᱟᱱᱟ ᱡᱮ ᱩᱱᱠᱩ ᱫᱚ ᱛᱟᱹᱢᱵᱩ ᱥᱮ ᱚᱠᱟ ᱢᱩᱱᱫᱤᱞ ᱨᱮᱭᱟᱜ ᱠᱟᱹᱢᱤ ᱠᱚ ᱛᱟᱦᱮᱸ ᱠᱟᱱ, ᱚᱱᱟ ᱥᱟᱵ ᱫᱟᱵ ᱠᱟᱹᱢᱤ ᱠᱚ, ᱫᱮᱣᱟ ᱥᱮᱣᱟ ᱠᱟᱹᱢᱤ ᱠᱚ, ᱚᱱᱟ ᱠᱚ ᱤᱭᱟᱹᱛᱮ᱾ ᱟᱨ ᱫᱚᱥᱟᱨᱟᱜ ᱫᱚ ᱡᱮ ᱩᱱᱠᱩ ᱫᱚ ᱤᱥᱥᱚᱨ ᱱᱤᱡ ᱵᱷᱟᱜᱽ ᱠᱟᱛᱮ ᱵᱟᱭ ᱮᱢ ᱠᱟᱜ ᱠᱚ ᱛᱟᱦᱮᱱᱟ, ᱢᱚᱛᱞᱚᱵ ᱩᱱᱠᱩ ᱫᱚ ᱥᱚᱢᱯᱚᱛᱤ ᱥᱮ ᱡᱟᱭᱜᱟ ᱡᱩᱢᱤ ᱨᱮᱱᱟᱜ ᱟᱹᱭᱫᱟᱹᱨᱤ ᱵᱟᱝ ᱛᱟᱦᱮᱸ ᱠᱟᱱ ᱛᱟᱠᱚᱣᱟ᱾ ᱟᱜᱟᱨ ᱟᱵᱚ ᱵᱚᱱ ᱵᱟᱲᱟᱭ ᱠᱷᱟᱡ ᱡᱮ ᱛᱤᱨᱮ ᱤᱥᱥᱚᱨ ᱤᱥᱨᱟᱭᱮᱞ ᱠᱚ ᱢᱤᱥᱨ ᱫᱤᱥᱚᱢ ᱠᱷᱚᱱᱮ ᱩᱰᱩᱝ ᱠᱮᱫ ᱠᱚᱣᱟ, ᱢᱚᱛᱞᱚᱵ ᱩᱱᱠᱩ ᱫᱚ ᱡᱟᱠᱚᱵ ᱨᱮᱱ 12 ᱦᱚᱯᱚᱱ ᱨᱮᱱ ᱢᱤᱫᱴᱮᱱᱟᱜ ᱧᱩᱛᱩᱢ ᱫᱚ ᱞᱮᱣᱤ ᱛᱟᱦᱮᱸ ᱠᱟᱱᱟ᱾ ᱚᱱᱟ ᱞᱮᱣᱤ ᱩᱱᱠᱩ ᱨᱮᱱ ᱜᱮ ᱚᱠᱚᱭ ᱱᱟᱭᱠᱮ ᱠᱚ ᱥᱮ ᱢᱟᱨᱟᱝ ᱱᱟᱭᱠᱮ ᱠᱚᱠᱚ ᱦᱩᱭᱩᱜ ᱠᱟᱱ ᱛᱟᱦᱮᱱᱟ᱾ ᱟᱫᱚ ᱛᱤᱨᱮ ᱤᱥᱥᱚᱨ ᱢᱤᱥᱨ ᱠᱷᱚᱱ ᱮ ᱩᱰᱩᱝ ᱠᱮᱫ ᱠᱚᱣᱟ, ᱟᱫᱚ ᱡᱚ ᱤᱥᱨᱟᱭᱮᱞ ᱠᱚᱠᱚ ᱛᱟᱦᱮᱸ ᱠᱟᱱ, ᱩᱱᱠᱩ ᱵᱟᱹᱠᱤ ᱫᱚ ᱡᱟᱭᱜᱟ ᱡᱩᱢᱤ ᱮᱢᱟᱣᱟᱫ ᱠᱚᱣᱟ, ᱥᱚᱢᱯᱚᱛᱤ ᱮᱢᱟᱣᱟᱫ ᱠᱚᱣᱟ, ᱢᱮᱱᱠᱷᱟᱱ ᱞᱮᱣᱤ ᱠᱚᱫᱚ ᱵᱟᱭ ᱮᱢᱟᱣᱟᱫ ᱠᱚᱣᱟ, ᱪᱮᱫᱟᱜ ᱡᱮ ᱩᱱᱠᱩ ᱫᱚ ᱟᱡ ᱞᱟᱹᱜᱤᱫ ᱮ ᱵᱟᱪᱷᱟᱣ ᱫᱚᱦᱚ ᱠᱮᱫ ᱠᱚᱣᱟ᱾ ᱵᱟᱹᱠᱤ ᱛᱤᱱᱟᱹᱜ ᱤᱥᱨᱟᱭᱮᱞ ᱠᱚᱠᱚ ᱛᱟᱦᱮᱸ ᱠᱟᱱ, ᱩᱱᱠᱩ ᱞᱟᱹᱜᱤᱫ ᱛᱤᱱᱟᱹᱜ ᱫᱟᱲᱮ ᱠᱚ ᱥᱟᱢᱟᱝᱚᱜ ᱠᱟᱱ ᱛᱟᱦᱮᱸᱫ, ᱯᱟᱯ ᱵᱟᱹᱞᱤ, ᱟᱱ ᱵᱟᱹᱞᱤ, ᱦᱳᱢ ᱵᱟᱹᱞᱤ, ᱥᱮ ᱚᱠᱟ ᱢᱚᱱᱫᱤᱨ ᱨᱮᱱᱟᱜ ᱥᱮ ᱛᱟᱹᱢᱵᱩ ᱨᱮᱱᱟᱜ ᱡᱚ ᱚᱠᱟ ᱠᱚ ᱥᱟᱵ ᱫᱟᱵ ᱠᱟᱹᱢᱤ ᱛᱟᱦᱮᱸ ᱠᱟᱱ, ᱥᱮ ᱥᱟᱯ ᱥᱟᱯᱷᱟᱭ, ᱥᱮ ᱚᱱᱟ ᱨᱮᱱᱟᱜ ᱫᱮᱠᱷ ᱨᱮᱠᱷ ᱠᱚ, ᱚᱱᱟ ᱫᱚ ᱞᱮᱣᱤ ᱠᱚ ᱠᱟᱹᱢᱤᱭᱮᱫ ᱠᱟᱱ ᱛᱟᱦᱮᱱᱟ᱾ ᱚᱱᱟ ᱤᱭᱟᱹᱛᱮ ᱡᱚ ᱤᱥᱥᱚᱨ ᱠᱚ ᱥᱟᱢᱟᱝ ᱟᱭ ᱠᱟᱱ ᱛᱟᱦᱮᱸᱫ ᱫᱚᱥᱢᱟᱱᱥ, ᱢᱚᱛᱞᱚᱵ 10 ᱦᱤᱸᱥ ᱨᱮᱭᱟᱜ ᱢᱤᱫ ᱦᱤᱸᱥ, ᱚᱱᱟ ᱫᱚ ᱞᱮᱣᱤ ᱠᱚᱠᱚ ᱧᱟᱢᱮᱫ ᱠᱟᱱ ᱛᱟᱦᱮᱱᱟ᱾ ᱟᱨ ᱮᱴᱟᱜ ᱠᱚᱫᱚ ᱱᱤᱭᱟᱹ ᱨᱮᱱᱟᱜ ᱚᱱᱩᱢᱚᱛᱤ ᱫᱚ ᱵᱟᱝ ᱛᱟᱦᱮᱸ ᱠᱟᱱ ᱛᱟᱠᱚᱣᱟ, ᱢᱮᱱᱠᱷᱟᱱ ᱠᱷᱟᱹᱞᱤ ᱞᱮᱣᱤ ᱠᱚ ᱢᱚᱛᱚ ᱜᱮ ᱤᱥᱥᱚᱨ ᱥᱮᱫ ᱠᱷᱚᱱ ᱱᱤᱭᱟᱹ ᱫᱚ ᱚᱱᱩᱢᱚᱛᱤ ᱠᱚ ᱧᱟᱢ ᱟᱠᱟᱫ ᱛᱟᱦᱮᱱᱟ ᱡᱮ ᱚᱠᱟ ᱫᱚᱥᱢᱟᱱᱥ ᱠᱚ ᱧᱟᱢ, ᱚᱱᱟ ᱛᱮᱜᱮ ᱩᱱᱠᱩ ᱠᱚ ᱟᱠᱚᱣᱟᱜ ᱡᱤᱵᱚᱱ ᱭᱟᱯᱚᱱ ᱥᱮ ᱚᱠᱟ ᱡᱤᱭᱚᱱ ᱠᱚ ᱠᱷᱮᱢᱟᱣ᱾ ᱟᱫᱚ ᱟᱵᱚ ᱵᱚᱱ ᱵᱟᱲᱟᱭ ᱠᱮᱫᱟ ᱡᱮ ᱯᱟᱹᱦᱤᱞ ᱞᱮᱠᱟᱱᱟᱜ ᱡᱚ ᱫᱚᱥᱢᱟᱱᱥ ᱠᱟᱱ, ᱚᱱᱟ ᱫᱚ ᱥᱤᱨᱯ ᱞᱮᱣᱤ ᱠᱚ ᱞᱟᱹᱜᱤᱫ ᱛᱟᱦᱮᱸ ᱠᱟᱱᱟ, ᱚᱠᱚᱭ ᱫᱚ ᱤᱥᱥᱚᱨᱮ ᱵᱟᱪᱷᱟᱣ ᱟᱠᱟᱫ ᱠᱚ ᱛᱟᱦᱮᱸᱫ ᱫᱮᱣᱟ ᱥᱮᱣᱟ ᱠᱟᱹᱢᱤ ᱞᱟᱹᱜᱤᱫ᱾ ᱛᱚᱵᱮ ᱫᱚᱥᱟᱨᱟᱜ ᱫᱚᱥᱢᱟᱱᱥ ᱵᱟᱨᱮ ᱛᱮᱵᱚᱱ ᱵᱟᱲᱟᱭᱟ ᱡᱮ ᱫᱚᱥᱟᱨᱟᱜ ᱫᱚᱥᱢᱟᱱᱥ ᱫᱚ ᱪᱮᱫ ᱠᱟᱱᱟ ᱢᱮᱱᱛᱮ᱾ ᱟᱵᱚ ᱱᱤᱭᱟᱹ ᱵᱚᱱ ᱧᱟᱢᱟ ᱵᱮᱵᱚᱥᱛᱷᱟ ᱵᱤᱵᱚᱨᱚᱱ, ᱚᱱᱟ ᱨᱮᱱᱟᱜ 14 ᱚᱫᱷᱭᱟᱭ 22 ᱯᱚᱫ ᱠᱷᱚᱱ 27 ᱯᱚᱫ, ᱢᱚᱛᱞᱚᱵ ᱫᱚᱥᱟᱨ ᱵᱤᱵᱚᱨᱚᱱ ᱯᱩᱛᱷᱤ, ᱚᱱᱟ ᱨᱮᱭᱟᱜ 14 ᱚᱫᱷᱭᱟᱭ 22 ᱯᱚᱫ ᱠᱷᱚᱱ 27 ᱯᱚᱫ ᱦᱟᱹᱵᱤᱡ᱾ ᱟᱫᱚ 22 ᱟᱨ 23 ᱵᱚᱱ ᱯᱟᱲᱦᱟᱣᱟ᱾ ᱡᱟᱣ ᱵᱚᱪᱷᱚᱨ ᱟᱯᱮᱭᱟᱜ ᱡᱩᱢᱤ ᱨᱮ ᱚᱠᱟ ᱠᱚ ᱯᱷᱚᱥᱚᱞ ᱦᱩᱭᱩᱜ, ᱚᱱᱟ ᱨᱮᱭᱟᱜ 10 ᱦᱟᱹᱴᱤᱧ ᱨᱮᱭᱟᱜ ᱢᱤᱫ ᱦᱟᱹᱴᱤᱧ ᱫᱚᱯᱮ ᱵᱷᱮᱜᱟᱨ ᱫᱚᱦᱚ ᱠᱟᱜᱼᱟ᱾ ᱟᱯᱮᱨᱮᱱ ᱯᱨᱚᱵᱷᱩ ᱤᱥᱥᱚᱨ ᱵᱚᱛᱚᱨᱟᱭ ᱯᱮ, ᱟᱨ ᱟᱯᱮᱭᱟᱜ ᱟᱱᱟᱡᱽ ᱟᱨ ᱯᱷᱚᱥᱚᱞ ᱨᱮᱭᱟᱜ ᱱᱟᱣᱟ ᱫᱟᱨᱠᱷᱟᱨᱟᱥᱟ ᱟᱨ ᱥᱩᱱᱩᱢ ᱨᱮᱭᱟᱜ 10 ᱦᱟᱹᱴᱤᱧ ᱨᱮᱭᱟᱜ ᱢᱤᱫ ᱦᱟᱹᱴᱤᱧ ᱫᱚ ᱮᱢᱚᱜ ᱦᱩᱭᱩᱜ ᱛᱟᱯᱮᱭᱟ᱾ ᱟᱨ ᱟᱯᱮᱨᱮᱱ ᱯᱟᱞ ᱨᱮᱱ ᱰᱟᱝᱨᱟ, ᱵᱷᱤᱰᱤ, ᱢᱮᱨᱚᱢ ᱠᱚ ᱯᱟᱹᱦᱤᱞᱤᱡ ᱦᱚᱯᱚᱱ ᱨᱮᱭᱟᱜ ᱡᱤᱞ ᱫᱚ ᱟᱯᱮᱨᱮᱱ ᱯᱨᱚᱵᱷᱩ ᱤᱥᱥᱚᱨ ᱥᱟᱢᱟᱝ ᱨᱮ ᱱᱚᱝᱠᱟᱱ ᱴᱷᱟᱹᱭ ᱨᱮ ᱡᱚᱡᱚᱢ ᱦᱩᱭᱩᱜ ᱛᱟᱯᱮᱭᱟ, ᱚᱱᱮ ᱚᱠᱟᱴᱟᱜ ᱴᱷᱟᱹᱭ ᱨᱮ ᱥᱚᱫᱚᱨᱚᱜ ᱞᱟᱹᱜᱤᱫ ᱮ ᱟᱭᱟᱜ ᱛᱟᱦᱮᱱ ᱚᱲᱟᱜ ᱢᱮᱱᱛᱮᱭᱮ ᱵᱟᱪᱷᱟᱣ ᱡᱚᱝ᱾ ᱱᱤᱭᱟᱹ ᱵᱚᱪᱚᱱ ᱛᱮᱵᱚᱱ ᱵᱟᱲᱟᱭ ᱠᱮᱫᱟ ᱡᱮ ᱤᱥᱥᱚᱨ ᱚᱠᱟᱴᱟᱜ ᱮ ᱢᱮᱱᱮᱫ ᱠᱟᱱ, ᱚᱠᱟ ᱡᱟᱭᱜᱟ ᱩᱱᱤ ᱱᱤᱴ, ᱚᱱᱟ ᱡᱟᱭᱜᱟ ᱨᱮ ᱚᱠᱟ 10 ᱦᱟᱹᱴᱤᱧ ᱨᱮᱭᱟᱜ ᱢᱤᱫ ᱦᱟᱹᱴᱤᱧ ᱥᱟᱱᱟᱢ ᱤᱥᱨᱟᱭᱮᱞ ᱠᱚ ᱚᱸᱰᱮ ᱠᱚ ᱤᱫᱤᱭᱟ ᱟᱨ ᱚᱸᱰᱮ ᱥᱟᱱᱟᱢ ᱦᱚᱲ ᱚᱸᱰᱮ ᱠᱚ ᱡᱚᱢ ᱧᱩᱭᱟ᱾ ᱚᱸᱰᱮ ᱚᱞ ᱟᱠᱟᱱᱟ ᱛᱟᱹᱢᱵᱩ ᱨᱮᱫᱚ ᱵᱟᱝ, ᱪᱮᱫᱟᱜ ᱡᱮ ᱯᱟᱹᱦᱤᱞᱟᱜ ᱨᱮᱵᱚᱱ ᱧᱮᱞ ᱠᱮᱫᱟ, ᱯᱟᱹᱦᱤᱞ ᱞᱮᱠᱟᱱᱟᱜ ᱫᱟᱥᱢᱟᱱᱥ, ᱚᱱᱟ ᱫᱚ ᱞᱮᱣᱤ ᱠᱚ ᱞᱟᱹᱜᱤᱫ ᱠᱟᱱᱟ, ᱡᱚ ᱛᱟᱹᱢᱵᱩ ᱨᱮ ᱥᱮ ᱢᱚᱱᱫᱤᱨ ᱨᱮᱠᱚ ᱮᱢᱟ ᱠᱚ ᱠᱟᱱ ᱛᱟᱦᱮᱱᱟ᱾ ᱢᱮᱱᱠᱷᱟᱱ ᱱᱚᱸᱰᱮ ᱫᱚ ᱤᱥᱥᱚᱨ ᱮ ᱢᱮᱱ ᱠᱮᱫᱟ, ᱚᱠᱟ ᱡᱟᱭᱜᱟ ᱨᱮ ᱩᱱᱤ ᱟᱡ ᱮ ᱵᱟᱪᱷᱟᱣ, ᱚᱱᱟ ᱡᱟᱭᱜᱟ ᱨᱮ ᱚᱸᱰᱮ ᱠᱚ ᱥᱟᱱᱟᱢ ᱦᱚᱲ ᱠᱚ ᱡᱚᱢ ᱧᱩᱭᱟ ᱤᱥᱥᱚᱨ ᱥᱟᱢᱟᱝ ᱨᱮ᱾ ᱱᱤᱭᱟᱹ ᱫᱚ ᱢᱤᱫᱴᱮᱱ ᱛᱮᱣᱦᱟᱨ ᱞᱮᱠᱟᱛᱮ ᱥᱮ ᱵᱷᱚᱡᱽ ᱞᱮᱠᱟ, ᱛᱮᱣᱦᱟᱨ ᱨᱮ ᱵᱷᱚᱡᱽ ᱞᱮᱠᱟᱱᱟᱜ ᱡᱤᱱᱤᱥ ᱤᱭᱟᱹᱛᱮ ᱱᱤᱭᱟᱹ ᱫᱚ ᱫᱚᱥᱟᱨᱟᱜ ᱡᱚ ᱫᱟᱥᱢᱟᱱᱥ ᱠᱟᱱᱟ᱾ ᱱᱤᱭᱟᱹ ᱫᱚ ᱥᱟᱱᱟᱢ ᱦᱚᱲ ᱠᱚ ᱡᱚᱢ ᱧᱩᱭᱟ, ᱱᱤᱭᱟᱹ ᱫᱚ ᱫᱚᱥᱟᱨ ᱞᱮᱠᱟᱱᱟᱜ᱾ ᱛᱚᱵᱮ ᱛᱮᱥᱟᱨ ᱞᱮᱠᱟᱱᱟᱜ ᱫᱟᱥᱢᱟᱱᱥ ᱦᱚᱸ ᱢᱮᱱᱟᱜᱼᱟ᱾ ᱱᱤᱭᱟᱹ ᱟᱜᱟᱨ ᱵᱮᱵᱚᱥᱛᱷᱟ ᱵᱤᱵᱚᱨᱚᱱ ᱯᱩᱛᱷᱤ, ᱚᱱᱟ ᱨᱮᱭᱟᱜ 14 ᱚᱫᱷᱭᱟᱭ 28 ᱟᱨ 29 ᱨᱮᱵᱚᱱ ᱧᱮᱞᱟ᱾ ᱢᱚᱛᱞᱚᱵ ᱫᱚᱥᱟᱨ ᱵᱤᱵᱚᱨᱚᱱ ᱯᱩᱛᱷᱤ, ᱚᱱᱟ ᱨᱮᱱᱟᱜ 14 ᱚᱫᱷᱭᱟᱭ 28 ᱟᱨ 29 ᱨᱮ᱾ ᱢᱤᱢᱤᱫ ᱛᱮᱥᱟᱨ ᱵᱚᱪᱷᱚᱨ ᱨᱮᱭᱟᱜ ᱥᱮᱥ ᱨᱮ ᱟᱯᱮᱭᱟᱜ ᱚᱱᱟ ᱵᱚᱪᱷᱚᱨ ᱨᱮᱭᱟᱜ ᱯᱷᱚᱥᱚᱞ ᱨᱮᱭᱟᱜ ᱢᱤᱫ ᱦᱟᱹᱴᱤᱧ ᱫᱚ ᱱᱟᱜᱽᱨᱟᱦᱟ ᱵᱟᱦᱨᱮ ᱛᱮ ᱟᱹᱜᱩ ᱠᱟᱛᱮ ᱯᱮ ᱡᱟᱨᱣᱟᱭᱟ᱾ ᱟᱨ ᱚᱱᱟᱛᱮ ᱞᱮᱣᱤ ᱠᱚ, ᱚᱠᱚᱭ ᱫᱚ ᱟᱯᱱᱟᱨᱟᱜ ᱢᱮᱱᱛᱮ ᱪᱮᱫ ᱡᱟᱭᱜᱟ ᱡᱩᱢᱤ ᱥᱮ ᱥᱚᱢᱯᱚᱛᱤ ᱵᱟᱹᱱᱩᱜ ᱛᱟᱠᱚ ᱟᱨ ᱚᱸᱰᱮ ᱢᱮᱱᱟᱜ ᱠᱚ ᱯᱨᱚᱡᱟᱹᱛ ᱨᱮᱱ ᱠᱚ, ᱨᱟᱺᱰᱤ ᱠᱚ ᱟᱨ ᱴᱩᱣᱟᱹᱨ ᱟᱢᱟᱨ ᱠᱚ, ᱩᱱᱠᱩ ᱡᱚᱢ ᱫᱟᱲᱮᱭᱟᱜ᱾ ᱚᱱᱟᱛᱮ ᱟᱯᱮᱭᱟᱜ ᱥᱟᱱᱟᱢ ᱠᱟᱹᱢᱤ ᱨᱮ ᱟᱯᱮᱨᱮᱱ ᱯᱨᱚᱵᱷᱩ ᱤᱥᱥᱚᱨ ᱫᱚᱭ ᱵᱷᱚᱨ ᱟᱯᱮᱭᱟ᱾ ᱱᱚᱰᱮ ᱵᱚᱱ ᱧᱮᱞ ᱠᱮᱫᱟ ᱡᱮ ᱯᱨᱚᱛᱮᱠ 3 ᱥᱟᱞ ᱨᱮ, ᱢᱚᱛᱞᱚᱵ 3 ᱵᱚᱪᱷᱚᱨ ᱨᱮ 10%, ᱢᱚᱛᱞᱚᱵ ᱫᱟᱥᱢᱟᱱᱥ ᱮᱢ ᱦᱩᱭᱩᱜ ᱛᱟᱠᱚᱣᱟ᱾ ᱚᱱᱟ ᱦᱚᱸ ᱚᱠᱚᱭ ᱫᱚ ᱴᱩᱣᱟᱹᱨ ᱟᱢᱟᱨ ᱠᱚ ᱠᱟᱱᱟ ᱠᱚ, ᱥᱮ ᱚᱠᱚᱭ ᱠᱚ ᱨᱮᱸᱜᱮᱡ ᱚᱨᱮᱡ ᱠᱟᱱᱟ ᱠᱚ, ᱥᱮ ᱚᱠᱚᱭ ᱜᱚᱡ ᱦᱟᱹᱴᱤᱧ ᱠᱟᱱ ᱜᱚᱜᱚ ᱦᱚᱲ, ᱩᱱᱠᱩ ᱞᱟᱹᱜᱤᱫ ᱱᱤᱭᱟᱹ ᱟᱵᱚ ᱵᱚᱱ ᱯᱟᱲᱦᱟᱣ ᱠᱮᱫᱟ᱾ ᱟᱨ ᱱᱤᱭᱟᱹ ᱫᱚ ᱟᱜᱟᱨ ᱜᱟᱹᱱᱤᱛ ᱮᱢ ᱞᱟᱜᱟᱣ ᱠᱷᱟᱡ, ᱡᱮᱭᱥᱮ 3 ᱥᱟᱞ ᱨᱮ 10% ᱞᱟᱜᱟᱣ ᱠᱟᱱᱟ, ᱛᱚ 10%, ᱛᱚ ᱢᱤᱫ ᱥᱟᱞ ᱨᱮ 3.3% ᱤᱱᱟᱹᱜ ᱞᱟᱜᱟᱣ ᱠᱟᱱᱟ᱾ ᱟᱫᱚ ᱟᱵᱚ ᱟᱜᱟᱨ ᱟᱵᱚ ᱯᱩᱨᱟᱹ ᱵᱚᱱ ᱡᱚᱲᱟᱣ ᱠᱷᱟᱡ, ᱡᱚ ᱤᱥᱨᱟᱭᱮᱞ ᱠᱚ ᱱᱤᱭᱟᱹ ᱫᱟᱥᱢᱟᱱᱥ ᱠᱚ ᱮᱢᱮᱫ ᱠᱟᱱ ᱛᱟᱦᱮᱸᱫ, 10 ᱦᱟᱹᱴᱤᱧ ᱨᱮᱭᱟᱜ ᱢᱤᱫ ᱦᱟᱹᱴᱤᱧ᱾ ᱡᱚ ᱯᱟᱹᱦᱤᱞᱟᱜ ᱨᱮᱵᱚᱱ ᱧᱮᱞ ᱠᱮᱫᱟ ᱡᱮ ᱚᱱᱟ ᱫᱚ ᱞᱮᱣᱤ ᱠᱚ ᱞᱟᱹᱜᱤᱫ ᱛᱟᱦᱮᱸ ᱠᱟᱱᱟ, ᱚᱱᱟ 10%, ᱟᱨ ᱫᱚᱥᱟᱨᱟᱜ ᱨᱮᱵᱚᱱ ᱧᱮᱞ ᱠᱮᱫᱟ ᱡᱮ ᱥᱟᱱᱟᱢ ᱦᱚᱲ ᱠᱚ ᱞᱟᱹᱜᱤᱫ ᱡᱚ ᱤᱥᱚᱨ ᱥᱟᱢᱟᱝ ᱨᱮᱠᱚ ᱡᱚᱢ ᱧᱩᱭᱮᱫ ᱠᱟᱱ ᱛᱟᱦᱮᱸᱫ, ᱚᱱᱟ ᱵᱷᱚᱡᱽ ᱞᱮᱠᱟᱛᱮ ᱚᱱᱟ ᱦᱚᱸ 10%, ᱟᱨ ᱯᱞᱟᱥ ᱡᱚ ᱱᱤᱭᱟᱹ ᱴᱩᱣᱟᱹᱨ ᱚᱢᱟᱨ ᱠᱚ ᱞᱟᱹᱜᱤᱫ ᱥᱮ ᱨᱮᱸᱜᱮᱡ ᱚᱨᱮᱡ ᱠᱚ ᱞᱟᱹᱜᱤᱫ ᱱᱤᱭᱟᱹ 3.3%, ᱡᱚ ᱢᱤᱫ ᱥᱟᱞ ᱨᱮ ᱴᱳᱴᱟᱞ ᱮᱢ ᱡᱚᱲᱟᱣ ᱠᱷᱟᱡ ᱤᱡᱽᱨᱟᱭᱮᱞ ᱠᱚ 23.3% ᱞᱟᱜᱽᱵᱷᱟᱜᱽ ᱮᱢ ᱦᱩᱭᱩᱜ ᱠᱟᱱ ᱛᱟᱠᱚ ᱛᱟᱦᱮᱱᱟ᱾ ᱟᱫᱚ ᱪᱮᱫ ᱱᱤᱭᱟᱹ ᱫᱟᱥᱢᱟᱱᱥ ᱱᱮᱛᱟᱨ ᱦᱚᱸ ᱮᱢ ᱡᱟᱹᱨᱩᱲ ᱠᱟᱱᱟ? ᱱᱮᱛᱟᱨ ᱟᱜᱟᱨ ᱟᱭᱢᱟ ᱞᱮᱠᱟᱱᱟᱜ ᱪᱟᱨᱪ ᱢᱮᱱᱟᱜᱼᱟ, ᱡᱚ ᱚᱸᱰᱮ ᱢᱮᱱᱟᱜ ᱠᱚ ᱵᱤᱥᱚᱯ ᱠᱚ ᱥᱮ ᱯᱟᱥᱴᱚᱨ ᱠᱚ ᱥᱮ ᱟᱭᱢᱟ ᱞᱮᱠᱟᱱ ᱯᱨᱚᱪᱟᱨᱚᱠ ᱠᱚ, ᱱᱟᱭᱠᱮ ᱠᱚ, ᱩᱱᱠᱩ ᱟᱹᱰᱤ ᱟᱸᱴ ᱦᱚᱲ ᱠᱚ ᱯᱷᱳᱨᱥ ᱮᱫ ᱠᱚ ᱠᱟᱱᱟ ᱟᱨ ᱦᱚᱲ ᱠᱚ ᱵᱚᱛᱚᱨ ᱦᱚᱪᱚᱭᱮᱫ ᱠᱚ ᱠᱟᱱᱟ ᱡᱮ ᱟᱯᱮ ᱫᱚ ᱱᱤᱭᱟᱹ ᱛᱤᱱᱟᱹᱜ ᱯᱮ ᱤᱱᱠᱟᱢᱮᱫ ᱠᱟᱱᱟ, ᱛᱤᱱᱟᱹᱜ ᱯᱮ ᱠᱟᱢᱟᱣᱮᱫ ᱠᱟᱱᱟ, ᱚᱱᱟ ᱨᱮᱱᱟᱜ 10% ᱮᱢᱚᱜ ᱫᱚ ᱟᱹᱰᱤ ᱛᱮᱫ ᱜᱮ ᱡᱟᱹᱨᱩᱲ ᱜᱮᱛᱟ ᱯᱮᱭᱟ᱾ ᱟᱨ ᱩᱱᱠᱩ ᱢᱤᱫᱴᱮᱱ ᱣᱟᱪᱚᱱ ᱠᱚ ᱯᱟᱲᱦᱟᱣ ᱠᱟᱛᱮ ᱠᱚ ᱟᱸᱡᱚᱢ ᱠᱚ ᱠᱟᱱᱟ, ᱟᱨ ᱚᱱᱟ ᱣᱟᱪᱚᱱ ᱯᱟᱲᱦᱟᱣ ᱠᱟᱛᱮ ᱦᱚᱲ ᱵᱚᱛᱚᱨ ᱜᱮᱠᱚ ᱟᱹᱭᱠᱟᱹᱣᱮᱫ ᱠᱟᱱᱛᱮ ᱥᱟᱹᱨᱤᱜᱮ ᱩᱱᱠᱩ ᱫᱟᱥᱢᱟᱱᱥ ᱮᱢᱚᱜ ᱥᱟᱱᱟᱭᱮᱫ ᱠᱚ ᱠᱟᱱᱟ᱾ ᱱᱤᱭᱟᱹ ᱣᱟᱪᱚᱱ ᱪᱮᱫ ᱠᱟᱱᱟ? ᱫᱮᱞᱟ ᱵᱚᱱ ᱯᱟᱲᱦᱟᱣ ᱞᱟᱹᱜᱤᱫ ᱢᱟᱞᱟᱠᱤ 3 ᱚᱫᱷᱭᱟᱭ, ᱚᱱᱟ ᱨᱮᱱᱟᱜ 8 ᱥᱮ 10 ᱯᱚᱫ ᱫᱷᱟᱹᱵᱤᱡ᱾ ᱢᱟᱱᱣᱟ ᱫᱚ ᱪᱮᱫ ᱤᱥᱥᱚᱨᱮ ᱴᱷᱚᱠ ᱫᱟᱲᱮ ᱠᱮᱭᱟ? ᱢᱮᱱᱠᱷᱟᱱ ᱟᱯᱮ ᱫᱚ ᱤᱧ ᱜᱮᱯᱮ ᱴᱷᱚᱠ ᱤᱫᱤᱧ ᱠᱟᱱᱟ᱾ ᱮᱱ ᱦᱚᱸᱯᱮ ᱢᱮᱱ ᱮᱫᱟ, ᱟᱞᱮ ᱫᱚ ᱪᱮᱫ ᱪᱮᱠᱟ ᱛᱮᱞᱮ ᱴᱷᱚᱠᱮᱫ ᱢᱮᱭᱟ? ᱜᱮᱞᱟᱜ ᱦᱤᱸᱥ ᱟᱨ ᱫᱟᱱ ᱵᱟᱵᱚᱫ ᱨᱮ ᱟᱯᱮ ᱫᱚ ᱤᱧ ᱯᱮ ᱴᱷᱚᱠᱮᱭᱤᱫᱤᱧ ᱠᱟᱱᱟ᱾ ᱟᱯᱮ ᱫᱚ ᱥᱟᱨᱟᱯ ᱨᱮᱜᱮ ᱢᱮᱱᱟᱜ ᱯᱮᱭᱟ, ᱮᱱᱦᱚᱸ ᱟᱯᱮᱨᱮᱱ ᱜᱚᱴᱟ ᱡᱟᱹᱛ ᱨᱮᱱ ᱠᱚ ᱫᱚ ᱤᱧ ᱠᱚ ᱴᱷᱚᱠᱮᱫᱤᱧ ᱠᱟᱱᱟ᱾ ᱟᱯᱮᱭᱟᱜ ᱡᱚᱛᱚᱣᱟᱜ ᱨᱮᱭᱟᱜ ᱜᱮᱞᱟᱜ ᱦᱤᱸᱥ ᱫᱚ ᱤᱧᱟᱹᱜ ᱢᱩᱨᱟᱹᱭ ᱛᱮ ᱟᱹᱜᱩᱭ ᱯᱮ, ᱡᱮᱢᱚᱱ ᱤᱧᱟᱹᱜ ᱚᱲᱟᱜ ᱫᱚ ᱡᱚᱢᱟᱜ ᱛᱮ ᱯᱮᱨᱮᱡ ᱛᱟᱦᱮᱱ᱾ ᱱᱚᱣᱟ ᱵᱟᱵᱚᱛ ᱨᱮ ᱵᱤᱰᱟᱹᱣ ᱟᱴᱠᱟᱨᱤᱧ ᱯᱮ, ᱮᱱᱛᱮ ᱤᱧ ᱯᱷᱟᱹᱫ ᱠᱚᱨᱮᱱ ᱯᱨᱚᱵᱷᱩ ᱤᱥᱥᱚᱨ ᱜᱮ ᱥᱮᱨᱢᱟ ᱨᱮᱭᱟᱜ ᱡᱚᱛᱚ ᱫᱩᱣᱟᱹᱨ ᱠᱚᱧ ᱡᱷᱤᱡᱟ ᱟᱨ ᱡᱟᱹᱨᱩᱲ ᱟᱯᱮ ᱠᱷᱚᱱ ᱦᱚᱸ ᱵᱟᱹᱲᱛᱤ ᱵᱷᱚᱨᱤᱧ ᱫᱩᱞ ᱟᱯᱮᱭᱟ᱾ ᱦᱤᱱᱫᱤ ᱛᱮ ᱚᱞ ᱢᱮᱱᱟᱜᱼᱟ ᱡᱮ ᱚᱸᱰᱮ ᱟᱯᱮ ᱫᱚ ᱫᱟᱥᱢᱟᱱᱥ ᱯᱮ ᱞᱩᱴ ᱫᱟ᱾ ᱤᱥᱥᱚᱨᱮ ᱢᱮᱱᱫᱟ ᱡᱮ ᱟᱯᱮ ᱫᱚ ᱫᱟᱥᱢᱟᱱᱥ ᱵᱚᱞᱮ ᱯᱮ ᱞᱩᱴ ᱫᱟ ᱟᱨ ᱥᱟᱨᱟᱯ ᱯᱟᱲᱟᱣ ᱯᱮᱭᱟ᱾ ᱱᱤᱭᱟᱹ ᱩᱱᱠᱩ ᱚᱠᱚᱭ ᱯᱨᱚᱪᱟᱨᱮ ᱠᱟᱱᱟ ᱠᱚ, ᱯᱟᱥᱴᱚᱨ ᱠᱟᱱᱟ ᱠᱚ ᱥᱮ ᱵᱤᱥᱚᱯ ᱠᱟᱱᱟ ᱠᱚ, ᱱᱮᱛᱟᱨ ᱪᱟᱨᱪ ᱨᱮᱱᱟᱜ ᱟᱭᱢᱟ ᱚᱱᱠᱟᱱᱟᱜ ᱪᱟᱨᱪ ᱢᱮᱱᱟᱜᱼᱟ, ᱩᱱᱠᱩ ᱠᱚ ᱞᱟᱹᱭ ᱥᱚᱫᱚᱨ ᱫᱟ ᱟᱨ ᱦᱚᱲ ᱵᱚᱛᱚᱨ ᱛᱮ ᱫᱟᱥᱢᱟᱱᱥ ᱠᱚ ᱮᱢᱚᱜ ᱠᱟᱱᱟ᱾ ᱡᱚ ᱟᱠᱚᱣᱟᱜ ᱠᱚ ᱤᱱᱠᱟᱢᱮᱫ ᱠᱟᱱᱟ, ᱚᱱᱟ ᱨᱮᱱᱟᱜ ᱫᱟᱥᱢᱟᱱᱥ ᱥᱮ 10 ᱦᱟᱹᱴᱤᱧ ᱨᱮᱭᱟᱜ ᱢᱤᱫ ᱦᱟᱹᱴᱤᱧ ᱠᱚ ᱮᱢᱚᱜ ᱠᱟᱱᱟ᱾ ᱢᱮᱱᱠᱷᱟᱱ ᱪᱮᱫ ᱱᱤᱭᱟᱹ ᱱᱮᱛᱟᱨ ᱚᱠᱛᱮ ᱨᱮ ᱡᱟᱹᱨᱩᱲ ᱜᱮᱭᱟ? ᱢᱟᱞᱟᱠᱤ ᱨᱮᱱᱟᱜ ᱠᱤᱛᱟᱹᱵ ᱡᱚ ᱯᱨᱚᱛᱷᱚᱢ ᱠᱟᱞᱤᱥᱤᱭᱟ, ᱡᱚ ᱮᱦᱚᱵ ᱠᱟᱞᱤᱥᱤᱭᱟ ᱵᱮᱱᱟᱣ ᱞᱮᱱ, ᱚᱱᱟ ᱠᱷᱚᱱ 400 ᱥᱟᱞ ᱞᱟᱦᱟᱨᱮ ᱢᱟᱞᱟᱠᱤ ᱨᱮᱭᱟᱜ ᱠᱤᱛᱟᱹᱵ ᱠᱚ ᱚᱞ ᱞᱮᱫᱟ᱾ ᱟᱨ ᱩᱱ ᱡᱚᱠᱷᱟᱡ ᱫᱚ ᱠᱳᱭ ᱪᱟᱨᱪ ᱥᱤᱥᱴᱮᱢ ᱫᱚ ᱵᱟᱝ ᱛᱟᱦᱮᱸ ᱠᱟᱱᱟ᱾ ᱚᱱᱟ ᱤᱭᱟᱹᱛᱮ ᱱᱤᱭᱟᱹ ᱫᱚ ᱠᱷᱨᱤᱥᱪᱟᱱᱤᱴᱤ ᱨᱮᱫᱚ ᱵᱟᱹᱱᱩᱜᱼᱟ᱾ ᱱᱟᱭᱟ ᱱᱤᱭᱚᱢ ᱟᱜᱟᱨ ᱵᱚᱱ ᱯᱟᱲᱦᱟᱣ ᱠᱷᱟᱡ, ᱡᱚ ᱫᱟᱥᱢᱟᱱ ᱥᱤᱥᱴᱮᱢ, ᱚᱱᱟ ᱫᱚ ᱢᱮᱱᱟᱜ ᱨᱮᱜᱮ ᱵᱟᱹᱱᱩᱜᱼᱟ᱾ ᱮᱱ ᱨᱮᱦᱚᱸ ᱟᱜᱟᱨ ᱡᱟᱦᱟᱸᱭ ᱟᱯᱮ ᱠᱚ ᱯᱷᱳᱨᱥ ᱯᱮᱭᱟ, ᱚᱠᱚᱭ ᱯᱟᱥᱴᱚᱨ ᱥᱮ ᱯᱨᱚᱪᱟᱨᱚᱠ, ᱚᱠᱚᱭ ᱭᱟᱡᱚᱠ ᱠᱟᱱᱟᱭ ᱥᱮ ᱱᱟᱭᱠᱮ ᱠᱟᱱᱟᱭ, ᱩᱱᱠᱩ ᱟᱜᱟᱨ ᱡᱟᱫᱟ ᱠᱚ ᱯᱷᱳᱨᱥ ᱯᱮ ᱠᱷᱟᱡ, ᱩᱱᱠᱩ ᱞᱟᱹᱜᱤᱫ ᱦᱚᱸ ᱢᱤᱫᱴᱮᱡ ᱵᱚᱪᱚᱱ ᱢᱮᱱᱟᱜᱼᱟ, ᱞᱮᱠᱤᱱ ᱚᱱᱟ ᱫᱚ ᱩᱱᱠᱩ ᱫᱚ ᱵᱟᱠᱚ ᱯᱟᱲᱦᱟᱣᱟ᱾ ᱚᱱᱟ ᱢᱟᱞᱟᱠᱤ ᱨᱮᱜᱮ ᱢᱮᱱᱟᱜᱼᱟ᱾ ᱢᱟᱞᱟᱠᱤ 2 ᱚᱫᱷᱭᱟᱭ 1 ᱠᱷᱚᱡ 9 ᱯᱚᱫ ᱟᱜᱟᱨ ᱵᱚᱱ ᱯᱟᱲᱦᱟᱣ ᱞᱮᱠᱷᱟᱡ ᱚᱸᱰᱮ ᱵᱚᱱ ᱧᱟᱢᱟ᱾ ᱟᱫᱚ ᱢᱟᱞᱟᱠᱤ 2 ᱚᱫᱷᱭᱟᱭ 1 ᱠᱷᱚᱡ 3 ᱦᱟᱹᱵᱤᱡ ᱜᱮᱵᱚᱱ ᱯᱟᱲᱦᱟᱣᱟ ᱟᱨ ᱵᱚᱱ ᱵᱟᱰᱟᱭᱟ ᱪᱮᱫ ᱚᱞ ᱟᱠᱟᱱᱟ ᱢᱮᱱᱛᱮ᱾ ᱯᱷᱟᱹᱫ ᱠᱚᱨᱮᱱ ᱯᱨᱚᱵᱷᱩ ᱤᱥᱥᱚᱨᱮ ᱢᱮᱱ ᱮᱫᱟ, ᱮ ᱱᱟᱭᱠᱮ ᱠᱚ, ᱱᱤᱛᱚᱜ ᱟᱯᱮ ᱴᱷᱮᱱ ᱱᱚᱣᱟ ᱥᱚᱱᱛᱚᱨ ᱠᱟᱛᱷᱟᱧ ᱠᱩᱞ ᱮᱫᱟ, ᱤᱧᱟᱹᱜ ᱠᱟᱛᱷᱟ ᱵᱟᱯᱮ ᱟᱸᱡᱚᱢ ᱟᱨ ᱤᱧ ᱵᱟᱯᱮ ᱢᱟᱱᱚᱛᱤᱧ, ᱮᱸᱰᱮᱠᱷᱟᱱ ᱟᱯᱮ ᱪᱮᱛᱟᱱ ᱨᱮ ᱥᱟᱨᱟᱯᱤᱧ ᱯᱟᱲᱟᱣ ᱦᱚᱪᱚᱭᱟ ᱟᱨ ᱟᱯᱮᱭᱟᱜ ᱥᱟᱱᱟᱢ ᱟᱥᱤᱨᱵᱟᱫᱽ ᱫᱚ ᱥᱟᱨᱟᱯᱟᱜ ᱤᱧ ᱦᱩᱭ ᱦᱚᱪᱚᱭᱟ᱾ ᱦᱮᱸ, ᱤᱧ ᱫᱚ ᱞᱟᱦᱟᱛᱮ ᱦᱚᱸᱧ ᱚᱱᱠᱟ ᱞᱮᱫᱟ, ᱮᱱᱛᱮ ᱢᱟᱱᱚᱛᱤᱧ ᱥᱮᱫ ᱫᱚ ᱵᱟᱯᱮ ᱢᱚᱱᱮᱭᱟᱜ ᱠᱟᱱᱟ᱾ ᱟᱯᱮ ᱠᱷᱟᱹᱛᱤᱨ ᱛᱮ ᱟᱯᱮᱨᱮᱱ ᱵᱚᱸᱥ ᱠᱚᱧ ᱥᱟᱹᱡᱟᱹᱭ ᱠᱚᱣᱟ᱾ ᱟᱯᱮᱭᱟᱜ ᱯᱚᱨᱚᱵᱽ ᱨᱮ ᱥᱟᱢᱟᱝᱚᱜ ᱠᱟᱱ ᱡᱟᱱᱣᱟᱨᱟᱜ ᱠᱚᱣᱟᱜ ᱢᱟᱹᱭᱞᱟᱹ ᱫᱚ ᱟᱯᱮᱭᱟᱜ ᱢᱮᱫᱦᱟ ᱨᱮᱜᱮᱧ ᱛᱷᱚᱯᱨᱟᱢ ᱟᱯᱮᱭᱟ ᱟᱨ ᱚᱱᱟ ᱢᱟᱹᱭᱞᱟᱹ ᱥᱩᱫᱷᱟᱹ ᱥᱟᱺᱜᱤᱧ ᱛᱮᱧ ᱜᱤᱰᱤ ᱠᱟᱯᱮᱭᱟ᱾ ᱱᱤᱭᱟᱹ ᱣᱟᱪᱚᱱ ᱩᱱᱠᱩ ᱯᱟᱥᱴᱚᱨ ᱥᱮ ᱚᱠᱚᱭ ᱵᱤᱥᱚᱯ ᱥᱮ ᱚᱠᱚᱭ ᱯᱨᱚᱪᱟᱨᱚᱠ ᱠᱟᱱᱟᱭ, ᱡᱚ ᱠᱚ ᱫᱚᱥᱢᱟᱱᱥ ᱨᱮᱱᱟᱜ ᱠᱚ ᱰᱤᱢᱟᱱᱰᱮᱫ ᱠᱟᱱ, ᱟᱨ ᱚᱱᱟ ᱠᱚ ᱢᱮᱱ ᱦᱚᱪᱚᱭᱮᱫ ᱠᱟᱱ ᱛᱟᱦᱮᱸᱫ ᱡᱮ ᱟᱯᱮ ᱫᱚ ᱫᱚᱥᱢᱟᱱᱥ ᱨᱮ ᱤᱥᱚᱨ ᱯᱮ ᱞᱩᱴᱤ ᱠᱟᱱᱟ ᱟᱨ ᱥᱟᱨᱟᱯ ᱯᱟᱲᱟᱣ ᱯᱮᱭᱟ, ᱟᱜᱟᱨ ᱰᱷᱮᱨ ᱧᱚᱜ ᱯᱮ ᱮᱢᱚᱜ ᱠᱷᱟᱡ ᱟᱫᱚ ᱟᱯᱮ ᱩᱯᱚᱨ ᱨᱮ ᱟᱥᱤᱥᱚᱸ ᱠᱤ ᱵᱟᱨᱤᱥ ᱦᱩᱭᱩᱜᱼᱟ᱾ ᱩᱱᱠᱩ ᱜᱮ ᱱᱤᱭᱟᱹ ᱣᱟᱪᱚᱱ ᱵᱤᱞᱠᱩᱞ ᱜᱮ ᱵᱟᱠᱚ ᱯᱟᱲᱦᱟᱣ ᱮᱫᱟ ᱡᱮ ᱱᱚᱰᱮ ᱚᱞ ᱟᱠᱟᱱᱟ ᱡᱮ ᱩᱱᱠᱩ ᱦᱚᱸ ᱟᱜᱟᱨ ᱤᱥᱚᱨ ᱵᱟᱠᱚ ᱢᱟᱱᱚᱛ ᱤᱫᱤ ᱠᱟᱱ, ᱤᱥᱚᱨᱟᱜ ᱠᱟᱛᱷᱟ ᱞᱮᱠᱟᱛᱮ ᱵᱟᱠᱚ ᱪᱟᱞᱟᱜ ᱠᱟᱱ, ᱩᱱᱠᱩ ᱦᱚᱸ ᱥᱟᱨᱟᱯ ᱯᱟᱲᱟᱣ ᱠᱚᱣᱟ ᱥᱮ ᱩᱱᱠᱩ ᱨᱮᱱ ᱜᱤᱫᱟᱹᱨ ᱯᱤᱫᱟᱹᱨ ᱨᱮ ᱥᱟᱨᱟᱯ ᱦᱤᱡᱩᱜᱼᱟ᱾ ᱱᱤᱭᱟᱹ ᱫᱚ ᱟᱠᱚ ᱫᱚ ᱵᱟᱠᱚ ᱯᱟᱲᱦᱟᱣᱟ᱾ ᱛᱚᱵᱮ ᱥᱟᱣᱟᱞ ᱫᱚ ᱱᱤᱭᱟᱹ ᱠᱟᱱ ᱜᱮᱭᱟ ᱡᱮ ᱥᱟᱹᱨᱤᱜᱮ ᱡᱚ ᱠᱷᱨᱤᱥᱪᱟᱱ ᱠᱟᱱᱟ ᱠᱚ, ᱪᱮᱫ ᱩᱱᱠᱩ ᱫᱚ ᱫᱚᱥᱢᱟᱱᱥ ᱮᱢᱚᱜ ᱡᱟᱹᱨᱩᱲᱟ ᱥᱮ ᱵᱟᱝ ᱮᱢᱚᱜ ᱡᱟᱹᱨᱩᱲᱟ? ᱟᱵᱚ ᱵᱚᱱ ᱧᱮᱞ ᱠᱮᱫᱟ ᱡᱮ ᱡᱚ ᱫᱚᱥᱢᱟᱱᱥ ᱥᱤᱥᱴᱮᱢ ᱛᱟᱦᱮᱸ ᱠᱟᱱᱟ, ᱚᱱᱟ ᱫᱚ ᱤᱡᱽᱨᱟᱭᱮᱞ ᱠᱚ ᱢᱚᱛᱚ ᱞᱟᱹᱜᱤᱫ ᱜᱮ ᱛᱟᱦᱮᱸ ᱠᱟᱱᱟ, ᱯᱩᱨᱟᱹ ᱢᱟᱱᱚᱣ ᱡᱟᱹᱛᱤ ᱞᱟᱹᱜᱤᱫ ᱫᱚ ᱵᱟᱝ ᱛᱟᱦᱮᱸ ᱠᱟᱱᱟ᱾ ᱟᱨ ᱚᱠᱚᱭ ᱠᱚ ᱚᱱᱟ ᱥᱤᱥᱴᱮᱢ ᱨᱮᱱ ᱦᱚᱠᱫᱟᱨ ᱠᱚ ᱛᱟᱦᱮᱸ ᱠᱟᱱᱟ, ᱚᱱᱟ ᱦᱚᱸᱵᱚᱱ ᱧᱮᱞ ᱠᱮᱫᱟ᱾ ᱢᱮᱱᱠᱷᱟᱱ ᱟᱜᱟᱨ ᱱᱤᱭᱟᱹ ᱱᱟᱣᱟ ᱱᱤᱭᱚᱢ ᱨᱮᱵᱚᱱ ᱧᱮᱞᱟ, ᱛᱚ ᱱᱟᱣᱟ ᱱᱤᱭᱚᱢ ᱨᱮ ᱵᱟᱝ ᱫᱚ ᱡᱤᱥᱩ ᱢᱟᱹᱥᱤ, ᱵᱟᱝ ᱫᱚ ᱩᱱᱤ ᱨᱮᱱ ᱡᱟᱦᱟᱸᱭ ᱯᱨᱮᱨᱤᱛ ᱫᱚᱥᱢᱟᱱᱥ ᱵᱟᱨᱮᱛᱮ ᱡᱟᱦᱟᱱᱟᱜ ᱠᱚ ᱦᱩᱠᱩᱢ ᱟᱠᱟᱫᱟ᱾ ᱟᱜᱟᱨ ᱱᱤᱭᱟᱹ ᱢᱮᱱᱟᱜᱼᱟ ᱱᱟᱣᱟ ᱱᱤᱭᱚᱢ ᱨᱮ ᱡᱮ ᱟᱢᱟᱜ ᱛᱤᱱᱟᱹᱜ ᱫᱟᱲᱮ ᱢᱮᱱᱟᱜ ᱛᱟᱢᱟ, ᱚᱱᱟ ᱫᱟᱲᱮ ᱦᱤᱥᱟᱹᱵ ᱛᱮ ᱪᱟᱦᱮ ᱟᱢ 10%, 5%, 50% ᱥᱮ 100%, ᱥᱮ ᱟᱢ ᱡᱚᱛᱚᱣᱟᱜ ᱛᱤᱱᱟᱹᱜ ᱢᱮᱱᱟᱜ ᱛᱟᱢ, ᱡᱚᱛᱚ ᱡᱤᱱᱤᱥᱮᱢ ᱮᱢ ᱫᱟᱲᱮᱭᱟᱜᱼᱟ᱾ ᱟᱵᱚ ᱫᱚᱥᱟᱨ ᱠᱚᱨᱤᱱᱛᱷᱤ ᱚᱱᱟ ᱨᱮᱱᱟᱜ 9 ᱚᱫᱷᱭᱟᱭ 7 ᱯᱚᱫ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱤᱢᱤᱫ ᱦᱚᱲ ᱠᱚ ᱢᱚᱱᱮ ᱚᱠᱟᱴᱟᱜ ᱠᱚ ᱜᱚᱴᱟ ᱟᱠᱟᱫ, ᱚᱱᱟ ᱞᱮᱠᱟ ᱛᱮᱜᱮ ᱠᱚ ᱮᱢᱚᱜ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚ ᱮᱢᱚᱜ ᱢᱟ, ᱮᱱᱛᱮ ᱠᱷᱟᱨᱥᱟᱞᱟ ᱢᱚᱱ ᱛᱮ ᱮᱢᱚᱜ ᱠᱟᱱᱤᱡ ᱜᱮ ᱤᱥᱥᱚᱨ ᱫᱚᱭ ᱫᱩᱞᱟᱹᱲᱮᱭᱟ᱾ ᱵᱚᱪᱚᱱ ᱯᱟᱲᱦᱟᱣ ᱠᱟᱛᱮ ᱵᱚᱱ ᱵᱟᱲᱟᱭ ᱠᱮᱫᱟ ᱡᱮ ᱟᱵᱚ ᱫᱚ ᱯᱟᱦᱞᱮ ᱜᱮ, ᱞᱟᱦᱟ ᱨᱮᱜᱮ ᱢᱚᱱᱮ ᱨᱮᱵᱚᱱ ᱴᱷᱟᱱᱟᱣ ᱴᱷᱤᱠ ᱥᱮ ᱢᱚᱱᱮ ᱨᱮᱜᱮ ᱵᱚᱱ ᱜᱚᱴᱟ ᱴᱷᱤᱠ ᱠᱟᱜ ᱛᱤᱱᱟᱹᱜ ᱟᱵᱚ ᱮᱢᱚᱜ ᱡᱟᱹᱨᱩᱲ ᱠᱟᱱ ᱛᱟᱵᱚᱱᱟ᱾ ᱟᱜᱟᱨ ᱯᱩᱨᱟᱹ ᱠᱮ ᱯᱩᱨᱟᱹ ᱮᱢᱚᱜ ᱨᱮᱱᱟᱜ ᱠᱟᱱ ᱛᱟᱵᱚᱱ ᱠᱷᱟᱡ ᱯᱩᱨᱟᱹ ᱵᱚᱱ ᱮᱢᱟ, ᱥᱮ ᱛᱷᱚᱲᱟ ᱜᱟᱱ ᱮᱢ ᱨᱮᱱᱟᱜ ᱢᱚᱱᱮ ᱢᱮᱱᱟᱜ ᱛᱟᱵᱚᱱᱟ ᱛᱚ ᱛᱷᱚᱲᱟ ᱜᱟᱱ ᱵᱚᱱ ᱮᱢᱟ᱾ ᱢᱮᱱᱠᱷᱟᱱ ᱱᱤᱭᱟᱹ ᱫᱚ ᱠᱩᱨᱩᱡ ᱢᱩᱨᱩᱡ ᱛᱮᱫᱚ ᱵᱟᱝ, ᱢᱮᱱᱠᱷᱟᱱ ᱠᱷᱟᱨᱥᱟᱞᱟ ᱢᱚᱱ ᱛᱮ, ᱠᱩᱥᱤ ᱢᱚᱱ ᱛᱮᱵᱚᱱ ᱮᱢ᱾ ᱵᱟᱝᱠᱷᱟᱡ ᱡᱟᱦᱟᱸᱭ ᱦᱚᱲᱮ ᱯᱟᱪᱷᱛᱟᱜᱼᱟ ᱟᱨᱮ ᱦᱩᱫᱤᱥᱟ, "ᱤᱧ ᱫᱚ ᱡᱟᱫᱟ ᱜᱤᱧ ᱮᱢ ᱮᱱᱟ, ᱟᱜᱟᱨ ᱚᱱᱟ ᱠᱚᱧ ᱵᱟᱧᱪᱟᱣ ᱞᱮᱠᱷᱟᱡ ᱡᱟᱦᱟᱱ ᱠᱟᱹᱢᱤ ᱨᱮᱧ ᱞᱟᱜᱟᱣ ᱠᱮ ᱠᱮᱭᱟ", ᱚᱱᱠᱟ ᱫᱚ ᱵᱟᱝ᱾ ᱱᱚᱝᱠᱟ ᱛᱮᱫᱚ ᱤᱥᱥᱚᱨ ᱫᱚ ᱵᱟᱭ ᱠᱩᱥᱤᱜᱼᱟ᱾ ᱪᱮᱫᱟᱜ ᱡᱮ ᱣᱚᱪᱚᱱᱮ ᱢᱮᱱᱫᱟ, ᱟᱢ ᱠᱩᱥᱤ ᱢᱚᱱ ᱛᱮ ᱡᱟᱦᱟᱸ ᱛᱤᱱᱟᱹᱜ ᱜᱮᱢ ᱮᱢ, ᱜᱚᱴᱟ ᱴᱷᱤᱠ ᱢᱮ, ᱚᱱᱟ ᱮᱢ ᱢᱮ᱾ ᱪᱮᱫᱟᱜ ᱡᱮ ᱟᱜᱟᱨ ᱟᱵᱚ ᱵᱚᱱ ᱯᱟᱲᱦᱟᱣ ᱠᱷᱟᱡ ᱟᱯᱚᱥᱛᱚᱞ ᱠᱚᱣᱟᱜ ᱠᱟᱹᱢᱤ, ᱚᱱᱟ ᱨᱮᱱᱟᱜ 4 ᱚᱫᱷᱭᱟᱭ 34 ᱟᱨ 35 ᱨᱮ ᱪᱮᱫ ᱚᱞ ᱟᱠᱟᱱᱟ? ᱩᱱᱠᱩ ᱢᱩᱫᱽᱨᱮ ᱚᱠᱚᱭ ᱦᱚᱸ ᱨᱮᱸᱜᱮᱡ ᱫᱚ ᱵᱟᱠᱚ ᱛᱟᱦᱮᱸ ᱠᱟᱱᱟ, ᱮᱱᱛᱮ ᱚᱠᱚᱭ ᱠᱚᱣᱟᱜ ᱚᱛ ᱵᱟᱲᱜᱮ ᱥᱮ ᱚᱲᱟᱜ ᱫᱩᱣᱟᱹᱨ ᱛᱟᱦᱮᱸ ᱠᱟᱱ, ᱩᱱᱠᱩ ᱫᱚ ᱚᱱᱟ ᱠᱚ ᱟᱹᱠᱷᱨᱤᱧ ᱠᱟᱛᱮ ᱴᱟᱠᱟ ᱯᱚᱭᱥᱟ ᱟᱹᱜᱩ ᱠᱟᱛᱮ ᱟᱯᱚᱥᱛᱚᱞ ᱠᱚᱣᱟᱜ ᱡᱟᱸᱜᱟ ᱴᱷᱮᱱ ᱠᱚ ᱫᱚᱦᱚᱭᱮᱫ ᱛᱟᱦᱮᱸ ᱠᱟᱱᱟ᱾ ᱟᱨ ᱛᱟᱭᱚᱢ ᱛᱮ ᱩᱱᱠᱩ ᱫᱚ ᱢᱤᱢᱤᱫ ᱦᱚᱲ ᱡᱟᱹᱨᱩᱲ ᱟᱠᱚ ᱞᱮᱠᱟ ᱠᱚ ᱮᱢ ᱦᱟᱹᱴᱤᱧ ᱟᱠᱚ ᱠᱟᱱ ᱛᱟᱦᱮᱸ ᱠᱟᱱᱟ᱾ ᱱᱤᱭᱟᱹ ᱣᱚᱪᱚᱱ ᱨᱮᱵᱚᱱ ᱯᱟᱲᱦᱟᱣ ᱠᱮᱫᱟ ᱡᱮ ᱚᱠᱚᱭ ᱦᱚᱲ ᱠᱚ ᱛᱟᱦᱮᱸ ᱠᱟᱱ ᱛᱤᱱᱟᱹᱜ ᱚᱛ ᱵᱟᱲᱜᱮ ᱥᱮ ᱚᱲᱟᱜ ᱫᱩᱣᱟᱹᱨ, ᱚᱱᱟ ᱠᱚ ᱟᱹᱠᱷᱨᱤᱧ ᱠᱟᱛᱮ ᱡᱚ ᱯᱚᱭᱥᱟ ᱛᱟᱦᱮᱸ ᱠᱟᱱ ᱛᱟᱠᱚ ᱥᱮ ᱦᱩᱭᱩᱜ ᱠᱟᱱ ᱛᱟᱠᱚ ᱛᱟᱦᱮᱸᱫ, ᱚᱱᱟ ᱫᱚ ᱯᱨᱮᱨᱤᱛ ᱠᱚ ᱴᱷᱮᱱ ᱠᱚ ᱤᱫᱤ ᱦᱚᱴᱚ ᱠᱟᱜ ᱠᱟᱱ ᱛᱟᱦᱮᱱᱟ᱾ ᱟᱫᱚ ᱚᱠᱚᱭ ᱚᱠᱟ ᱞᱮᱠᱟ ᱡᱟᱹᱨᱩᱨᱟᱛ ᱯᱟᱲᱟᱣ ᱟᱠᱚ ᱠᱟᱱ ᱛᱟᱦᱮᱸᱫ, ᱚᱱᱠᱟ ᱠᱚ ᱦᱟᱹᱴᱤᱧᱮᱫ ᱠᱟᱱ ᱛᱟᱦᱮᱱᱟ᱾ ᱟᱫᱚ ᱥᱟᱹᱨᱤᱜᱮ ᱟᱵᱚ ᱦᱚᱸ ᱚᱠᱚᱭ ᱠᱷᱨᱤᱥᱪᱟᱱ ᱵᱚᱭᱦᱟ ᱢᱤᱥᱨᱟ, ᱚᱱᱠᱟ ᱫᱚ ᱵᱟᱝ ᱠᱟᱱᱟ ᱡᱮ ᱡᱟᱦᱟᱸᱭ ᱫᱚᱥᱢᱟᱥ ᱠᱚ ᱠᱚᱭᱮᱫ ᱵᱚᱱ, 10 ᱦᱟᱹᱴᱤᱧ ᱨᱮᱱᱟᱜ ᱢᱤᱫ ᱦᱟᱹᱴᱤᱧ, ᱡᱟᱦᱟᱸᱭ ᱜᱮᱠᱚ ᱠᱚᱭᱮᱫ ᱵᱚᱱᱟ, ᱚᱱᱟ ᱫᱚ ᱯᱩᱨᱟᱹ ᱛᱟᱨᱟ ᱜᱟᱞᱟᱛ ᱜᱮᱭᱟ᱾ ᱪᱮᱫᱟᱜ ᱡᱮ ᱚᱠᱚᱭ ᱦᱚᱸ ᱱᱟᱣᱟ ᱱᱤᱭᱚᱢ ᱨᱮ ᱚᱱᱠᱟ ᱦᱩᱠᱩᱢ ᱜᱮ ᱵᱟᱭ ᱦᱩᱠᱩᱢ ᱠᱟᱜ ᱵᱚᱱᱟ ᱡᱮ ᱮᱢᱚᱜ ᱡᱟᱹᱨᱩᱲ ᱠᱟᱱ ᱛᱟᱵᱚᱱᱟ᱾ ᱟᱯᱱᱟᱨ ᱢᱚᱱᱮᱛᱮ ᱡᱟᱦᱟᱸ ᱛᱤᱱᱟᱹᱜ ᱜᱮ ᱟᱵᱚ ᱮᱢ ᱨᱮᱱᱟᱜ ᱠᱟᱱ ᱛᱟᱵᱚᱱ, ᱪᱟᱦᱮ ᱥᱚᱯᱛᱟ ᱨᱮ ᱥᱮ ᱢᱟᱹᱦᱱᱟᱹ ᱨᱮ, ᱪᱮᱫ ᱞᱮᱠᱟ ᱵᱚᱱ ᱫᱟᱲᱮᱭᱟᱜ ᱚᱱᱠᱟ ᱵᱚᱱ ᱮᱢᱟ᱾ ᱟᱜᱟᱨ ᱡᱟᱦᱟᱸᱭ ᱦᱚᱲᱮ ᱯᱷᱳᱨᱥᱮᱫ ᱵᱚᱱᱟ, ᱛᱚ ᱚᱱᱟ ᱫᱚ ᱟᱹᱰᱤ ᱜᱟᱞᱟᱛᱮ ᱠᱟᱹᱢᱤᱭᱮᱫᱟ᱾ ᱪᱮᱫᱟᱜ ᱡᱮ ᱚᱱᱠᱟᱱᱟᱜ ᱦᱩᱠᱩᱢ ᱜᱮ ᱵᱟᱹᱱᱩᱜᱼᱟ᱾ ᱚᱸᱰᱮ ᱫᱚ ᱟᱵᱚ ᱯᱩᱨᱟᱹ ᱢᱚᱱ ᱛᱮ ᱡᱟᱦᱟᱸ ᱛᱤᱱᱟᱹᱜ ᱜᱮᱵᱚᱱ ᱫᱟᱲᱮᱭᱟᱜ ᱥᱮ ᱯᱩᱨᱟᱹ ᱥᱚᱢᱯᱚᱛᱤ ᱵᱚᱱ ᱫᱟᱱ ᱫᱟᱲᱮᱭᱟᱜ, ᱚᱱᱟ ᱦᱚᱸ ᱠᱟᱱ ᱜᱮᱭᱟ᱾ ᱟᱫᱚ ᱡᱮᱥᱮ ᱵᱚᱱ ᱵᱟᱲᱟᱭ ᱠᱮᱫᱟ ᱡᱮ ᱫᱟᱥᱢᱟᱱᱥ ᱚᱠᱚᱭ ᱞᱟᱹᱜᱤᱫ ᱛᱟᱦᱮᱸ ᱠᱟᱱᱟ, ᱡᱮᱥᱮ ᱵᱚᱱ ᱯᱩᱨᱟᱱᱟ ᱱᱤᱭᱚᱢ ᱨᱮ ᱤᱡᱽᱨᱟᱭᱮᱞ ᱠᱚ ᱞᱟᱹᱜᱤᱫ, ᱢᱮᱱᱠᱷᱟᱱ ᱱᱟᱣᱟ ᱱᱤᱭᱚᱢ ᱨᱮᱫᱚ ᱤᱡᱽᱨᱟᱭᱮᱞ ᱠᱚ ᱮᱢᱮᱫ ᱠᱟᱱ ᱛᱟᱦᱮᱱᱟ ᱡᱚ ᱞᱮᱣᱤ ᱠᱚ ᱞᱟᱹᱜᱤᱫ, ᱢᱮᱱᱠᱷᱟᱱ ᱱᱤᱛᱚᱜ ᱫᱚ ᱱᱟᱣᱟ ᱱᱤᱭᱚᱢ ᱨᱮᱫᱚ ᱚᱱᱠᱟᱱᱟᱜ ᱠᱳᱭ ᱟᱜᱽᱜᱟ ᱜᱮ ᱵᱟᱹᱱᱩᱜᱼᱟ, ᱱᱤᱭᱟᱹ ᱵᱚᱱ ᱵᱟᱰᱟᱭ ᱠᱮᱫᱟ᱾ ᱛᱚᱵᱮ ᱟᱥᱚᱜ ᱠᱟᱹᱱᱟᱹᱧ ᱵᱷᱤᱰᱤᱭᱳ ᱯᱮ ᱠᱩᱥᱤ ᱠᱟᱣᱫᱟ, ᱚᱠᱚᱭ ᱠᱚᱣᱟᱜ ᱠᱚᱱᱯᱷᱤᱭᱩᱡᱚᱱ ᱛᱟᱦᱮᱸ ᱠᱟᱱ ᱥᱮ ᱢᱚᱱᱮᱨᱮ ᱥᱟᱣᱟᱞ ᱛᱟᱦᱮᱸ ᱠᱟᱱ ᱫᱟᱥᱢᱟᱱᱥ ᱵᱟᱨᱮᱛᱮ, ᱚᱱᱟ ᱯᱮ ᱵᱟᱰᱟᱭ ᱩᱨᱩᱢ ᱫᱟᱲᱮ ᱠᱟᱣᱫᱟ᱾ ᱢᱟ ᱛᱚᱵᱮ ᱥᱟᱱᱟᱢ ᱠᱚ ᱡᱤᱥᱩ ᱢᱟᱨᱟᱝ᱾